ᱫᱤᱠᱩ ᱯᱩᱥᱤᱭᱟᱜ ᱤᱱᱟᱹᱜ ᱦᱤᱢᱢᱚᱛ ᱠᱤ ᱚᱲᱟᱜ ᱵᱷᱤᱛᱤᱨ ᱨᱮ ᱵᱚᱞᱚ ᱠᱟᱛᱮ ᱟᱵᱚᱨᱮᱱ ᱥᱟᱱᱛᱟᱞ ᱠᱩᱲᱤ ᱥᱟᱶᱛᱮ ᱱᱟᱦᱟᱪᱟᱨ ᱠᱚ ᱠᱟᱹᱢᱤᱭᱮᱫ ᱠᱟᱱᱟ᱾ ᱥᱟᱱᱟᱢ ᱜᱟᱛᱮ ᱠᱚ ᱡᱚᱦᱟᱨ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱚᱱᱠᱟᱱ ᱜᱷᱚᱴᱱᱟ ᱵᱟᱵᱚᱫ ᱛᱮ ᱞᱟᱹᱭ ᱟᱯᱮ ᱠᱟᱱᱟ, ᱡᱟᱦᱟᱸ ᱟᱸᱡᱚᱢ ᱠᱟᱛᱮ ᱟᱹᱰᱤ ᱜᱮ ᱫᱩᱠ ᱯᱮ ᱵᱩᱡᱷᱟᱹᱣᱟ᱾ ᱦᱳᱭ ᱜᱟᱛᱮ ᱠᱚ, ᱟᱨ ᱚᱱᱟ ᱜᱷᱚᱴᱱᱟ ᱫᱚ ᱠᱟᱱᱟ ᱚᱲᱟᱜ ᱨᱮ ᱵᱚᱞᱚ ᱠᱟᱛᱮ ᱟᱵᱚ ᱥᱟᱱᱛᱟᱞ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱫᱤᱠᱩ ᱯᱩᱥᱤᱭᱟᱜ ᱤᱱᱟᱹ ᱦᱤᱢᱢᱚᱛ ᱠᱤ ᱚᱲᱟᱜ ᱨᱮ ᱵᱚᱞᱚ ᱠᱟᱛᱮ ᱟᱵᱚ ᱥᱟᱱᱛᱟᱞ ᱪᱮᱛᱟᱱ ᱠᱚ ᱱᱟᱦᱟᱪᱟᱨᱮᱫ ᱠᱟᱱᱟ᱾ ᱛᱚ ᱜᱟᱛᱮ ᱠᱚ, ᱱᱚᱣᱟ ᱫᱩᱠ ᱵᱷᱟᱹᱨᱤ ᱜᱷᱚᱴᱱᱟ ᱫᱚ ᱢᱤᱫᱴᱮᱱ ᱞᱮᱴᱟᱨ ᱦᱚᱛᱮ ᱛᱮᱵᱚᱱ ᱵᱟᱲᱟᱭ ᱧᱟᱢᱟ, ᱢᱤᱫᱴᱮᱱ ᱪᱤᱴᱷᱤ ᱥᱟᱠᱟᱢ ᱦᱚᱛᱮ ᱛᱮ, ᱡᱟᱦᱟᱸ ᱨᱮ ᱢᱤᱫᱴᱮᱱ ᱥᱟᱱᱛᱟᱞ ᱠᱩᱲᱤ ᱜᱤᱫᱽᱨᱟᱹ ᱟᱭᱟᱜ ᱵᱟᱭᱟᱱᱮ ᱚᱞᱮᱫ ᱠᱟᱱᱟ, ᱟᱭᱟᱜ ᱫᱩᱠ ᱵᱷᱟᱹᱨᱤ ᱠᱟᱹᱦᱱᱤ ᱦᱮᱢᱚᱱᱛ ᱥᱚᱨᱮᱱ CM ᱧᱩᱛᱩᱢ ᱛᱮ ᱚᱞᱮᱫ ᱠᱟᱱᱟ᱾ ᱛᱚ ᱫᱮᱞᱟ ᱚᱱᱟ ᱪᱤᱴᱷᱤ ᱜᱮ ᱪᱮᱫ ᱮ ᱚᱞ ᱠᱟᱫᱟᱭ ᱟᱨ ᱚᱱᱟ ᱫᱚ ᱚᱠᱟ ᱨᱮᱱᱟᱜ ᱜᱷᱚᱴᱱᱟ ᱠᱟᱱᱟ, ᱚᱱᱟ ᱪᱤᱴᱷᱤ ᱦᱚᱛᱮ ᱛᱮᱜᱮ ᱵᱚᱱ ᱵᱟᱲᱟᱭᱟ᱾ ᱛᱚ ᱫᱮᱞᱟ ᱚᱱᱟ ᱮᱯᱞᱤᱠᱮᱥᱚᱱ ᱵᱚᱱ ᱯᱟᱲᱦᱟᱣ ᱞᱮᱜᱮ᱾ ᱛᱚ ᱜᱟᱛᱮ ᱠᱚ, ᱱᱚᱣᱟ ᱱᱤᱝᱠᱟᱹ ᱮᱯᱞᱤᱠᱮᱥᱚᱱ ᱨᱮ ᱚᱞ ᱠᱟᱱᱟ, ᱥᱮᱣᱟ ᱢᱮ ᱢᱟᱱᱚᱱᱤᱭᱚ ᱢᱩᱠᱷᱭᱚᱢᱚᱱᱛᱨᱤ ᱡᱤ, ᱡᱷᱟᱨᱠᱷᱚᱸᱰ ᱥᱚᱨᱠᱟᱨ ᱥᱟᱦᱮᱵᱽᱜᱚᱸᱡᱽ, ᱵᱤᱥᱚᱭ ᱥᱚᱦᱟᱭᱚᱛᱟ ᱠᱮ ᱥᱚᱢᱵᱚᱱᱫᱷ ᱢᱮ᱾ ᱩᱱᱤ ᱠᱩᱲᱤ ᱜᱤᱫᱽᱨᱟᱹ ᱥᱚᱦᱟᱭᱚᱛᱟ ᱞᱟᱹᱜᱤᱫ ᱜᱩᱦᱟᱨᱮᱫ ᱠᱟᱱᱟᱭ, ᱥᱚᱦᱟᱭᱚᱛᱟ ᱠᱷᱚᱭ ᱞᱟᱹᱜᱤᱫ, ᱢᱚᱫᱚᱫ ᱠᱷᱚᱭ ᱞᱟᱹᱜᱤᱫ᱾ ᱤᱱᱟᱹᱜ ᱪᱮᱫ ᱫᱩᱠ ᱨᱮ ᱯᱟᱲᱟᱣ ᱮᱱᱟᱭ ᱠᱤ ᱦᱮᱢᱚᱱᱛ ᱥᱚᱨᱮᱱ ᱴᱷᱮᱱ ᱪᱤᱴᱷᱤ ᱚᱞ ᱨᱮᱱᱟᱜ, ᱮᱯᱞᱤᱠᱮᱥᱚᱱ ᱚᱞ ᱨᱮᱱᱟᱜ ᱩᱱᱤ ᱢᱚᱡᱽᱵᱩᱨ ᱮᱱᱟ᱾ ᱛᱚ ᱫᱮᱞᱟ ᱢᱟᱲᱟᱝ ᱥᱮᱫ ᱮᱯᱞᱤᱠᱮᱥᱚᱱ ᱵᱚᱱ ᱟᱸᱡᱚᱢᱟ᱾ ᱵᱤᱥᱚᱭ ᱠᱟᱱ ᱛᱟᱭᱟ ᱥᱚᱦᱟᱭᱚᱛᱟ ᱠᱮ ᱥᱚᱢᱵᱚᱱᱫᱷ ᱢᱮ᱾ ᱢᱚᱦᱟᱥᱚᱭ, ᱟᱯᱠᱳ ᱢᱮᱨᱟ ᱡᱚᱦᱟᱨ᱾ ᱟᱹᱰᱤ ᱵᱮᱥ ᱮ ᱥᱚᱢᱵᱳᱫᱷᱤᱛ ᱠᱟᱫᱮᱭᱟ, ᱡᱚᱦᱟᱨ᱾ ᱢᱮᱨᱟ ᱱᱟᱢ ᱨᱟᱠᱷᱤ ᱢᱩᱨᱢᱩ ᱦᱮ᱾ ᱠᱩᱲᱤ ᱜᱤᱫᱽᱨᱟᱹ ᱧᱩᱛᱩᱢ ᱫᱚ ᱨᱟᱠᱷᱤ ᱢᱩᱨᱢᱩ᱾ ᱢᱮ ᱥᱟᱦᱮᱵᱽᱜᱚᱸᱡᱽ ᱠᱤ ᱱᱤᱣᱟᱥᱤ ᱦᱩᱸ᱾ ᱢᱮᱨᱮ ᱯᱟᱯᱟ ᱵᱤᱦᱟᱨ ᱢᱮ ᱱᱚᱠᱨᱤ ᱠᱟᱨᱛᱮ ᱦᱮ ᱚᱨ ᱦᱟᱢ ᱞᱳᱜ ᱵᱤᱦᱟᱨ ᱢᱮ ᱨᱮᱦᱛᱮ ᱛᱷᱮ᱾ 2021 ᱢᱮ ᱦᱟᱢ ᱞᱳᱜ ᱥᱟᱦᱮᱵᱽᱜᱚᱸᱡᱽ, ᱡᱟᱦᱟᱸ ᱡᱷᱟᱨᱠᱷᱚᱸᱰ ᱨᱮ ᱯᱟᱲᱟᱜᱼᱟ, ᱟᱯᱱᱮ ᱫᱤᱥᱚᱢ ᱢᱮ ᱨᱮᱦᱱᱮ ᱠᱮ ᱞᱤᱭᱮ ᱭᱟᱦᱟᱸ ᱟ ᱜᱟᱭᱮ ᱚᱨ ᱥᱟᱦᱮᱵᱽᱜᱚᱸᱡᱽ ᱡᱤᱞᱮ ᱢᱮ ᱡᱟᱢᱤᱱ ᱞᱮᱠᱮ ᱜᱷᱟᱨ ᱵᱟᱱᱟᱭᱮ᱾ ᱡᱤᱥ ᱜᱟᱸᱣ ᱢᱮ ᱦᱟᱢ ᱞᱳᱜ ᱜᱷᱟᱨ ᱵᱟᱱᱟᱭᱮ, ᱣᱟᱦᱟᱸ ᱫᱤᱠᱩ ᱞᱳᱜ ᱨᱮᱦᱛᱟ ᱦᱮ᱾ ᱦᱟᱢ ᱞᱳᱜ ᱠᱳ ᱦᱟᱢᱮᱥᱟ ᱯᱟᱨᱮᱥᱟᱱ ᱠᱟᱨᱛᱟ ᱦᱮ᱾ ᱦᱟᱢ ᱞᱳᱜ ᱠᱮ ᱥᱟᱛᱷ ᱵᱮᱣᱟᱡᱟᱦ ᱡᱷᱟᱜᱽᱲᱟ ᱠᱟᱨᱛᱟ ᱦᱮ᱾ ᱢᱮᱨᱮ ᱵᱷᱟᱭ ᱠᱳ ᱢᱟᱨᱛᱟ ᱦᱮ, ᱠᱟᱵᱷᱤ ᱢᱮᱨᱮ ᱜᱷᱟᱨ ᱢᱮ ᱜᱷᱩᱥ ᱡᱟᱛᱟ ᱦᱮ᱾ ᱟᱜᱮ ᱩᱱᱤ ᱟᱭᱟᱜ ᱪᱤᱴᱷᱤ ᱨᱮ ᱚᱞᱮᱫ ᱠᱟᱱᱟᱭ, ᱥᱠᱩᱞ ᱥᱮ ᱟᱛᱮ ᱡᱟᱛᱮ ᱥᱚᱢᱚᱭ ᱯᱟᱨᱮᱥᱟᱱ ᱠᱟᱨᱛᱟ ᱦᱮ, ᱡᱤᱥᱥᱮ ᱢᱮ ᱥᱠᱩᱞ ᱡᱟᱱᱟ ᱵᱷᱤ ᱪᱷᱳᱲ ᱫᱤ ᱦᱩᱸ᱾ ᱟᱡ ᱥᱩᱵᱟᱦ ᱫᱤᱱᱟᱝᱠ 2/11/2023, ᱭᱟᱱᱤ ᱦᱚᱞᱟᱱᱟᱜ ᱜᱷᱚᱴᱱᱟ ᱵᱚᱱ ᱞᱟᱹᱭ ᱮᱫᱟ ᱜᱟᱛᱮ ᱠᱚ, ᱠᱚ ᱢᱮᱨᱮ ᱜᱷᱟᱨ ᱢᱮ ᱜᱷᱩᱥ ᱜᱟᱭᱟ ᱛᱷᱟ ᱚᱨ ᱦᱟᱢ ᱞᱳᱜ ᱠᱮ ᱥᱟᱛᱷ ᱵᱟᱫᱛᱟᱢᱤᱡᱤ ᱠᱟᱨᱱᱮ ᱞᱟᱜᱟ᱾ ᱢᱮᱨᱟ ᱪᱷᱳᱴᱟ ᱵᱷᱟᱭ ᱨᱳᱠᱱᱮ ᱜᱟᱭᱟ ᱛᱚ ᱩᱥᱠᱳ ᱢᱟᱨ ᱠᱮ ᱯᱮᱨ ᱛᱳᱲ ᱫᱤᱭᱟ᱾ ᱵᱟᱜᱟᱞ ᱠᱮ ᱮᱠ ᱫᱳ ᱞᱳᱜ ᱦᱤᱢᱢᱚᱛ ᱠᱟᱨᱠᱮ ᱥᱟᱛᱷ ᱫᱮᱱᱮ ᱟᱭᱮ, ᱩᱱᱠᱳ ᱵᱷᱤ ᱵᱚᱦᱩᱛ ᱯᱤᱴᱟ᱾ ᱟᱵᱷᱤ ᱭᱮ ᱞᱳᱜ ᱥᱟᱦᱮᱵᱽᱜᱚᱸᱡᱽ ᱦᱟᱥᱯᱟᱛᱟᱞ ᱢᱮ ᱮᱰᱢᱤᱴ ᱦᱮ᱾ ᱥᱟᱦᱮᱵᱽᱜᱚᱸᱡᱽ ᱯᱩᱞᱤᱥ ᱵᱷᱤ ᱠᱩᱪ ᱱᱟᱦᱤ ᱠᱟᱨᱛᱟ᱾ ᱢᱮᱨᱮ ᱯᱟᱯᱟ ᱜᱷᱟᱨ ᱢᱮ ᱱᱟᱦᱤ ᱨᱮᱦᱛᱮ, ᱭᱟᱦᱟᱸ ᱢᱮ ᱚᱨ ᱢᱮᱨᱤ ᱢᱟᱢᱢᱤ, ᱫᱳ ᱵᱷᱟᱭ, बहन के साथ रहते हैं। हम लोग बहुत परेशान हैं, कभी-कभी सोचते हैं कि घर छोड़ दें और कहीं और जाके रहें। आपसे नम्र निवेदन है कि कृपया करके मेरी मदद कीजिए। आपसे बहुत उम्मीद है। आपकी विश्वासी ᱨᱟᱠᱷᱤ ᱢᱩᱨᱢᱩ᱾ ᱛᱚ ᱜᱟᱛᱮ ᱠᱚ, ᱱᱚᱣᱟ ᱪᱤᱴᱷᱤ ᱥᱟᱠᱟᱢ ᱡᱟᱦᱟᱸ ᱵᱚᱱ ᱢᱮᱱ ᱫᱟᱲᱮᱭᱟᱜᱼᱟ, ᱱᱚᱣᱟ ᱞᱮᱴᱟᱨ ᱯᱟᱲᱦᱟᱣ ᱠᱟᱛᱮ, ᱡᱟᱦᱟᱸᱧ ᱞᱟᱹᱭ ᱠᱮᱫ ᱛᱟᱵᱚᱱᱟ, ᱟᱸᱡᱚᱢ ᱠᱟᱛᱮ ᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱱᱟᱦᱟᱪᱟᱨ ᱩᱱᱠᱩ ᱥᱟᱶᱛᱮ᱾ ᱢᱤᱫᱴᱮᱱ ᱚᱱᱠᱟ ᱨᱟᱡᱽ ᱨᱮᱠᱚ ᱛᱟᱦᱮᱱ ᱠᱟᱱᱟ, ᱡᱟᱦᱟᱸ ᱫᱚ ᱥᱟᱱᱛᱟᱞ ᱨᱟᱡᱽ ᱛᱮᱠᱚ ᱵᱟᱲᱟᱭᱟ, ᱡᱟᱦᱟᱸ ᱨᱮ ᱢᱩᱠᱷᱭᱚᱢᱚᱱᱛᱨᱤ ᱦᱮᱢᱚᱱᱛ ᱥᱚᱨᱮᱱ ᱠᱟᱱᱟᱭ, ᱚᱱᱠᱟᱱ ᱨᱟᱡᱽ ᱨᱮ ᱩᱱᱠᱩ ᱥᱮᱯᱴᱤ ᱵᱟᱹᱱᱩᱜ ᱠᱚᱣᱟ᱾ ᱡᱚᱠᱷᱚᱱ ᱵᱤᱦᱟᱨ ᱨᱮᱠᱚ ᱠᱟᱹᱢᱤ ᱠᱟᱱ ᱛᱟᱦᱮᱱᱟ, ᱛᱟᱭᱚᱢ ᱛᱮ ᱚᱱᱟ ᱡᱟᱦᱟᱸ ᱚᱱᱟ ᱪᱤᱴᱷᱤ ᱥᱟᱠᱟᱢ ᱞᱮᱠᱟᱛᱮ ᱵᱚᱱ ᱯᱟᱲᱦᱟᱣ ᱧᱟᱢ ᱠᱮᱭᱟ ᱠᱤ ᱥᱟᱦᱮᱵᱽᱜᱚᱸᱡᱽ ᱠᱚ ᱨᱩᱣᱟᱹᱲ ᱮᱱᱟ ᱟᱠᱚ ᱫᱤᱥᱚᱢ, ᱟᱨ ᱚᱸᱰᱮ ᱚᱲᱟᱜ ᱠᱚ ᱵᱮᱱᱟᱣ ᱠᱮᱫᱟ, ᱟᱨ ᱚᱱᱟ ᱚᱲᱟᱜ ᱫᱚ ᱫᱤᱠᱩ ᱛᱟᱞᱟ ᱨᱮᱠᱚ ᱵᱮᱱᱟᱣ ᱠᱮᱫᱟ᱾ ᱪᱮᱫᱟᱜ ᱥᱮ ᱜᱟᱛᱮ ᱠᱚ, ᱦᱩᱭ ᱫᱟᱲᱮᱭᱟᱜᱼᱟ ᱚᱱᱠᱟ ᱠᱟᱢ ᱜᱮ ᱯᱟᱲᱟᱜᱼᱟ ᱠᱤ ᱫᱤᱠᱩ ᱛᱟᱞᱟ ᱨᱮᱠᱚ ᱵᱮᱱᱟᱣ ᱠᱮᱫᱟ, ᱢᱮᱱᱠᱷᱟᱱ ᱚᱸᱰᱮᱱ ᱠᱚ ᱫᱤᱠᱩ ᱩᱱᱠᱩ ᱟᱹᱰᱤ ᱜᱮᱠᱚ ᱯᱟᱨᱮᱥᱟᱱᱮᱫ ᱠᱚᱣᱟ᱾ ᱯᱟᱨᱮᱥᱟᱱ ᱠᱚᱣᱟ ᱠᱚ, ᱚᱲᱟᱜ ᱦᱮᱡ ᱠᱟᱛᱮ ᱠᱚ ᱮᱜᱮᱨ ᱠᱚᱣᱟ ᱥᱮ ᱵᱟᱫᱛᱟᱢᱤᱡᱟ ᱠᱚ, ᱩᱱᱠᱩ ᱠᱚ ᱪᱷᱮᱲᱠᱷᱟᱱᱤ ᱠᱚᱣᱟ᱾ ᱫᱚᱥᱟᱨ ᱠᱟᱛᱷᱟ ᱠᱟᱱᱟ, ᱡᱚᱠᱷᱚᱱ ᱩᱱᱠᱩ ᱠᱚ ᱵᱤᱨᱳᱫᱟ, ᱩᱱᱠᱩ ᱥᱟᱶᱛᱮ ᱠᱚ ᱢᱟᱨᱯᱤᱴᱟ᱾ ᱟᱨ ᱜᱟᱛᱮ ᱠᱚ, ᱱᱚᱣᱟ ᱠᱤ ᱩᱱᱤ ᱠᱩᱲᱤ ᱜᱤᱫᱽᱨᱟᱹ ᱡᱟᱦᱟᱸ ᱠᱚᱞᱮᱡᱽ ᱮ ᱪᱟᱞᱟᱜᱼᱟ ᱥᱮ ᱥᱠᱩᱞ ᱮ ᱪᱟᱞᱟᱜᱼᱟ, ᱦᱤᱡᱩᱜ ᱥᱮᱱᱚᱜ ᱨᱮᱦᱚᱸ ᱠᱚ ᱩᱱᱤ ᱠᱚ ᱯᱟᱨᱮᱥᱟᱱᱮᱭᱟ᱾ ᱟᱨ ᱥᱟᱶᱛᱮ ᱩᱱᱤ ᱚᱱᱟ ᱵᱚᱛᱚᱨ ᱛᱮ ᱩᱱᱤ ᱥᱠᱩᱞ ᱪᱟᱞᱟᱜ ᱦᱚᱸᱭ ᱵᱟᱹᱜᱤ ᱠᱮᱫᱟᱭ᱾ ᱟᱨ ᱦᱚᱞᱟᱱᱟᱜ ᱜᱷᱚᱴᱱᱟ ᱟᱹᱰᱤ ᱦᱟᱦᱟᱲᱟ ᱜᱮ ᱞᱟᱹᱭᱮᱫ ᱠᱟᱱᱟᱭ, ᱵᱟᱝᱢᱟ ᱚᱲᱟᱜ ᱠᱚ ᱦᱮᱡ ᱮᱱᱟ, ᱚᱲᱟᱜ ᱦᱮᱡ ᱠᱟᱛᱮ ᱠᱚ ᱵᱟᱫᱛᱟᱢᱤᱡᱽ ᱠᱮᱜᱼᱟ᱾ ᱟᱨ ᱡᱚᱠᱷᱚᱱ ᱟᱡ ᱨᱮᱱ ᱵᱚᱭᱦᱟ ᱚᱱᱟ ᱨᱮᱱᱟᱜ ᱵᱤᱨᱳᱫᱷ ᱞᱟᱹᱜᱤᱫ ᱮ ᱪᱟᱞᱟᱣ ᱮᱱᱟ, ᱩᱱᱤ ᱦᱚᱸᱠᱚ ᱫᱟᱞ ᱠᱮᱫᱮᱭᱟ᱾ ᱫᱟᱞ ᱠᱟᱛᱮ ᱩᱱᱤᱭᱟᱜ ᱠᱟᱴᱟ ᱠᱚ ᱨᱟᱹᱯᱩᱫ ᱠᱮᱫ ᱛᱟᱭᱟ᱾ ᱟᱨ ᱟᱜᱟᱞ ᱵᱟᱜᱟᱞ ᱨᱮ ᱡᱟᱦᱟᱸᱭ ᱢᱚᱫᱚᱫ ᱞᱟᱹᱜᱤᱫ, ᱩᱱᱠᱩᱣᱟᱜ ᱢᱚᱫᱚᱫ ᱞᱟᱹᱜᱤᱫ ᱠᱚ ᱦᱮᱡ ᱮᱱᱟ, ᱩᱱᱠᱩ ᱥᱟᱶ ᱛᱮᱦᱚᱸ ᱠᱚ ᱢᱟᱨᱯᱤᱴ ᱠᱮᱫᱟ ᱟᱨ ᱩᱱᱠᱩ ᱦᱚᱸ ᱱᱤᱛᱚᱜ ᱦᱚᱥᱯᱤᱴᱟᱞ ᱨᱮ ᱢᱮᱱᱟᱜ ᱠᱚᱣᱟ᱾ ᱛᱚ ᱜᱟᱛᱮ ᱠᱚ, ᱦᱩᱫᱤᱥ ᱫᱟᱲᱮᱭᱟᱜ ᱢᱟ, ᱛᱤᱱᱟᱹᱜ ᱪᱤᱱᱛᱟᱹ ᱨᱮᱱᱟᱜ ᱠᱟᱛᱷᱟ ᱠᱟᱱᱟ, ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱢᱤᱫᱴᱮᱱ ᱚᱱᱠᱟᱱ ᱨᱟᱡᱽ ᱨᱮ ᱛᱟᱦᱮᱸ ᱠᱟᱛᱮ ᱦᱚᱸ, ᱡᱟᱦᱟᱸ ᱠᱷᱚᱱ ᱦᱮᱢᱚᱱᱛ ᱥᱚᱨᱮᱱ ᱦᱚᱸ ᱵᱤᱞᱚᱢᱮᱫ ᱠᱟᱱᱟ, ᱚᱸᱰᱮ ᱠᱷᱚᱱᱟᱜ ᱜᱮ, ᱚᱱᱟ ᱥᱟᱦᱮᱵᱽᱜᱚᱸᱡᱽ ᱡᱮᱞᱟ ᱠᱷᱚᱱᱟᱜ ᱜᱮ ᱩᱱᱤ ᱦᱚᱸ᱾ ᱛᱚ ᱥᱚᱪᱟ ᱛᱟᱵᱚᱱ ᱯᱮ, ᱥᱟᱱᱛᱟᱞ ᱯᱟᱨᱜᱟᱱᱟ ᱞᱮᱠᱟᱱ ᱪᱷᱮᱛᱨᱚ ᱨᱮᱦᱚᱸ, ᱡᱟᱭᱜᱟ ᱨᱮᱦᱚᱸ ᱢᱤᱫᱴᱮᱱ ᱥᱟᱱᱛᱟᱞ ᱦᱚᱯᱚᱱ ᱜᱮ ᱥᱮᱯᱴᱤ ᱵᱟᱹᱱᱩᱜ ᱠᱚᱣᱟ᱾ ᱚᱱᱠᱟ ᱢᱚᱡᱽᱵᱩᱨᱤ ᱠᱚ ᱯᱟᱲᱟᱣ ᱠᱟᱱᱟ, ᱩᱱᱠᱩ ᱟᱠᱚ ᱚᱲᱟᱜ ᱠᱷᱚᱱᱟᱜ ᱫᱟᱹᱲ ᱨᱮᱱᱟᱜ ᱛᱮ ᱢᱚᱡᱽᱵᱩᱨ ᱢᱮᱱᱟᱜ ᱠᱚᱣᱟ᱾ ᱪᱮᱫᱟᱜ ᱥᱮ ᱫᱤᱱᱟᱹᱢ ᱜᱮ ᱩᱱᱠᱩ ᱥᱟᱶᱛᱮ ᱱᱟᱦᱟᱪᱟᱨ ᱦᱩᱭᱩᱜᱼᱟ, ᱫᱤᱱᱟᱹᱢ ᱜᱮ ᱢᱟᱨᱯᱤᱴ ᱦᱩᱭᱩᱜᱼᱟ, ᱫᱤᱱᱟᱹᱢ ᱠᱚ ᱮᱜᱮᱨ ᱠᱚᱣᱟ, ᱫᱤᱱᱟᱹᱢ ᱠᱚ ᱡᱷᱚᱜᱽᱲᱟ ᱛᱟᱯᱟᱢ ᱠᱚᱣᱟ᱾ ᱛᱚ ᱜᱤᱫᱽᱨᱟᱹ ᱥᱠᱩᱞ ᱪᱟᱞᱟᱣ ᱣᱟᱞᱟ ᱥᱠᱩᱞ ᱵᱟᱠᱚ ᱪᱟᱞᱟᱣ ᱫᱟᱲᱮᱭᱟᱜᱼᱟ, ᱚᱸᱰᱮ ᱠᱚ ᱪᱷᱮᱲᱪᱷᱟᱲ ᱠᱚᱣᱟ᱾ ᱛᱚ ᱚᱠᱚᱭ ᱛᱟᱦᱮᱱᱟ ᱚᱱᱠᱟ ᱚᱲᱟᱜ ᱨᱮ? ᱛᱚ ᱩᱱᱠᱩ ᱟᱭᱟᱜ ᱵᱚᱭᱟᱱ ᱞᱮᱠᱟᱛᱮ ᱞᱟᱹᱭ ᱠᱮᱜᱼᱟᱭ ᱠᱤ ᱵᱟᱝᱢᱟ ᱱᱚᱰᱮ ᱚᱲᱟᱜ ᱠᱷᱚᱱ ᱟᱞᱮ ᱫᱟᱹᱲ ᱥᱟᱱᱟᱭᱮᱫ ᱞᱮᱭᱟ, ᱱᱚᱰᱮ ᱵᱟᱹᱜᱤ ᱜᱤᱰᱤ ᱥᱟᱱᱟᱭᱮᱫ ᱞᱮᱭᱟ᱾ ᱛᱚ ᱚᱱᱟ ᱦᱤᱥᱟᱹᱵ ᱛᱮ ᱩᱱᱤ ᱢᱚᱫᱚᱫ ᱞᱟᱹᱜᱤᱫ ᱜᱩᱦᱟᱨ ᱮ ᱞᱟᱜᱟᱣ ᱠᱟᱜᱼᱟ᱾ ᱟᱨ ᱛᱚ ᱜᱟᱛᱮ ᱠᱚ, ᱟᱥᱟ ᱢᱮᱱᱟᱜᱼᱟ ᱠᱤ ᱡᱟᱦᱟᱸ ᱩᱱᱤ ᱞᱮᱴᱟᱨ ᱮ ᱚᱞ ᱠᱟᱜᱼᱟ, ᱚᱱᱟ ᱦᱮᱢᱚᱱᱛ ᱥᱚᱨᱮᱱ ᱛᱟᱠᱚ ᱥᱮᱴᱮᱨ ᱠᱟᱱ ᱜᱮᱭᱟ᱾ ᱟᱨ ᱥᱮᱴᱮᱨ ᱠᱟᱛᱮ ᱛᱚ ᱩᱱᱤ ᱞᱚᱜᱚᱱ ᱛᱮ ᱞᱚᱜᱚᱱ ᱩᱱᱤ ᱢᱚᱫᱚᱫ ᱮ ᱧᱟᱢ ᱢᱟ ᱟᱨ ᱚᱸᱰᱮ ᱩᱱᱤ ᱤᱱᱟᱹᱜ ᱥᱮᱯᱴᱤ ᱮᱢᱟ ᱠᱚᱢᱟ ᱠᱤ ᱩᱱᱠᱩ ᱫᱩᱵᱟᱨᱟ ᱩᱱᱠᱩ ᱫᱤᱠᱩ ᱯᱩᱥᱤ ᱩᱱᱠᱩ ᱥᱟᱶᱛᱮ ᱚᱱᱠᱟ ᱠᱟᱨᱣᱟᱭ ᱦᱩᱭᱩᱜ ᱢᱟ, ᱚᱱᱠᱟ ᱠᱚᱴᱷᱤᱱ ᱥᱟᱡᱟ ᱠᱚ ᱧᱟᱢ ᱢᱟ ᱠᱤ ᱫᱩᱵᱟᱨᱟ ᱩᱱᱠᱩ ᱯᱟᱨᱮᱥᱟᱱ ᱞᱟᱹᱜᱤᱫ ᱛᱮ ᱵᱟᱝ ᱠᱚ ᱢᱚᱱᱮᱭᱟ᱾ ᱪᱮᱫᱟᱜ ᱥᱮ ᱜᱟᱛᱮ ᱠᱚ, ᱵᱟᱲᱟᱭ ᱜᱮᱭᱟᱵᱚᱱ, ᱡᱟᱦᱟᱸ ᱛᱤᱱᱟᱹᱜ ᱟᱵᱚ ᱵᱟᱵᱚᱱ ᱨᱚᱲᱟ, ᱡᱟᱦᱟᱸ ᱛᱤᱱᱟᱹᱜ ᱱᱟᱪᱟᱨ ᱠᱚ ᱵᱩᱡᱽ ᱵᱚᱱᱟ, ᱡᱟᱦᱟᱸ ᱛᱤᱱᱟᱹᱜ ᱮᱠᱞᱟ ᱠᱚ ᱵᱩᱡᱽ ᱵᱚᱱᱟ, ᱫᱤᱠᱩ ᱯᱩᱥᱤ ᱫᱚ ᱤᱱᱟᱹᱜ ᱜᱮ ᱟᱵᱚ ᱠᱚ ᱱᱟᱦᱟᱪᱟᱨ ᱛᱮᱜᱮ ᱠᱚ ᱛᱟᱦᱮᱱᱟ᱾ ᱡᱮᱢᱚᱱ ᱵᱚᱱ ᱧᱮᱞ ᱠᱟᱜ ᱜᱮᱭᱟ, ᱟᱹᱰᱤᱜᱟᱱ ᱡᱟᱭᱜᱟ ᱨᱮ, ᱥᱟᱱᱛᱟᱲ ᱡᱟᱭᱜᱟ ᱨᱮᱦᱚᱸ ᱥᱮ ᱟᱵᱚ ᱠᱚᱣᱟᱜ ᱡᱟᱭᱜᱟ ᱨᱮᱦᱚᱸ ᱫᱤᱠᱩ ᱯᱩᱥᱤ ᱠᱚ ᱵᱚᱞᱚᱭᱮᱱᱟ, ᱛᱚ ᱚᱸᱰᱮ ᱠᱷᱚᱱ ᱵᱟᱹᱭ ᱵᱟᱹᱭ ᱛᱮ ᱟᱠᱚᱣᱟᱜ ᱡᱟᱦᱟᱸ ᱟᱠᱚᱣᱟᱜ ᱚᱫᱷᱤᱠᱟᱨ ᱠᱚ ᱡᱟᱢᱟᱣᱟ ᱟᱨ ᱫᱷᱤᱨᱮ ᱫᱷᱤᱨᱮ ᱵᱟᱹᱭ ᱵᱟᱹᱭ ᱛᱮ ᱚᱸᱰᱮ ᱠᱷᱚᱱ ᱠᱚ ᱞᱟᱜᱟ ᱧᱤᱨ ᱵᱚᱱᱟ᱾ ᱢᱮᱱᱠᱷᱟᱱ ᱟᱵᱚ ᱟᱹᱰᱤ ᱱᱟᱪᱟᱨ ᱥᱮ ᱟᱵᱚ, ᱢᱮᱱ ᱫᱟᱲᱮᱭᱟᱜᱼᱟ, ᱟᱵᱚ ᱫᱟᱭᱟ, ᱟᱵᱚ ᱢᱤᱫᱴᱮᱱ ᱜᱩᱱ ᱢᱮᱱᱟᱜ ᱛᱟᱵᱚᱱᱟ, ᱟᱹᱰᱤ ᱫᱟᱭᱟ᱾ ᱡᱟᱦᱟᱸ ᱨᱮ ᱦᱚᱲ ᱠᱚ ᱦᱤᱡᱩᱜᱼᱟ, ᱮᱴᱟᱜ ᱫᱤᱠᱩ ᱯᱩᱥᱤ, ᱟᱵᱚ ᱟᱹᱰᱤ ᱵᱮᱥ ᱛᱮᱵᱚᱱ ᱛᱟᱦᱮᱸ ᱦᱚᱪᱚ ᱟᱠᱚᱣᱟ, ᱢᱮᱱᱠᱷᱟᱱ ᱟᱵᱚ ᱥᱟᱛᱮ ᱩᱱᱠᱩ ᱪᱮᱫ ᱠᱚ ᱥᱩᱞᱩᱠ ᱛᱟᱦᱮᱱᱟ? ᱩᱱᱠᱩ ᱪᱮᱫ ᱠᱚ ᱥᱩᱞᱩᱠ ᱛᱟᱦᱮᱱᱟ ᱟᱵᱚ ᱥᱟᱶᱛᱮ? ᱟᱵᱚ ᱮᱠᱟᱭ ᱡᱟᱦᱟᱸ ᱨᱮᱫᱚ ᱵᱟᱵᱚᱱ ᱛᱟᱦᱮᱸ ᱫᱟᱲᱮᱭᱟᱜᱼᱟ, ᱢᱮᱱᱠᱷᱟᱱ ᱢᱤᱫᱴᱮᱱ ᱫᱤᱠᱩ ᱟᱵᱚ ᱛᱟᱞᱟᱨᱮ ᱵᱚᱞᱚᱭᱮᱱᱟᱭ, ᱛᱚ ᱩᱱᱤ ᱟᱹᱰᱤ ᱵᱮᱥ ᱩᱱᱤ ᱥᱟᱶᱛᱮ ᱵᱚᱱ ᱛᱟᱦᱮᱱᱟ᱾ ᱛᱚ ᱱᱚᱣᱟ ᱫᱚ ᱟᱵᱚᱣᱟᱜ ᱟᱹᱰᱤ ᱵᱮᱥ ᱜᱩᱱ ᱠᱟᱱᱟ᱾ ᱢᱮᱱᱠᱷᱟᱱ ᱡᱩᱫᱤ ᱫᱤᱠᱩ ᱦᱚᱸ ᱟᱜᱟᱨ ᱟᱵᱚ ᱥᱟᱶᱛᱮ ᱵᱮᱥ ᱛᱮ ᱵᱟᱠᱚ ᱥᱩᱞᱩᱠ ᱮᱫᱟ ᱠᱟᱱᱟ ᱫᱤᱠᱩ ᱛᱟᱞᱟᱨᱮ ᱛᱟᱦᱮᱸ ᱠᱟᱛᱮ, ᱛᱚ ᱟᱵᱚ ᱦᱚᱸ ᱱᱚᱝᱠᱟ ᱫᱟᱭᱟ ᱫᱚ ᱵᱟᱝ ᱵᱚᱱ ᱫᱚᱦᱚᱭ ᱢᱟ᱾ ᱤᱧ ᱦᱤᱥᱟᱹᱵ ᱛᱮᱫᱚ ᱱᱚᱣᱟ ᱫᱚᱧ ᱢᱮᱱᱮᱫ ᱠᱟᱱᱟ᱾ ᱡᱩᱫᱤ ᱛᱤᱱᱟᱹᱜ ᱵᱚᱱ ᱫᱟᱭᱟ ᱤᱫᱤᱭᱟᱠᱚᱣᱟ, ᱛᱤᱱᱟᱹᱜ ᱩᱱᱠᱩ ᱵᱚᱱ ᱫᱮᱵᱟ ᱥᱮᱵᱟ ᱤᱫᱤᱭᱟ, ᱛᱤᱱᱟᱹᱜ ᱵᱚᱱ ᱜᱟᱛᱮ ᱤᱫᱤᱭᱟ, ᱩᱱᱠᱩ ᱵᱟᱹᱭ ᱵᱟᱹᱭ ᱛᱮ ᱡᱟᱦᱟᱸ ᱯᱤᱪᱷᱞᱮ ᱵᱷᱤᱰᱤᱭᱳ ᱨᱤᱧ ᱞᱟᱹᱭ ᱠᱮᱫ ᱛᱟᱵᱚᱱ ᱞᱮᱠᱟ, ᱟᱵᱚ ᱱᱟᱪᱟᱨ ᱠᱚ ᱵᱩᱡᱽ ᱵᱚᱱᱟ ᱟᱨ ᱟᱵᱚ ᱥᱟᱶᱛᱮ ᱫᱤᱱᱟᱹᱢ ᱜᱮᱠᱚ ᱱᱟᱦᱟᱪᱟᱨ ᱠᱚ ᱠᱟᱹᱢᱤᱭᱟ᱾ ᱟᱨ ᱜᱟᱛᱮ ᱠᱚ, ᱟᱹᱰᱤᱜᱟᱱ ᱜᱷᱚᱴᱱᱟ ᱱᱚᱝᱠᱟ ᱵᱚᱱ ᱧᱮᱞ ᱵᱟᱲᱟ ᱟᱠᱟᱫᱟ ᱠᱤ ᱢᱟᱨᱟᱝ ᱜᱷᱚᱴᱱᱟ ᱜᱷᱟᱴᱟᱜ ᱨᱮᱦᱚᱸ ᱠᱤ ᱡᱟᱦᱟᱱᱟᱜ ᱠᱚ ᱡᱩᱫᱤ ᱫᱤᱠᱩ ᱠᱚ ᱜᱟᱹᱞᱛᱤ ᱠᱮᱫᱟ, ᱟᱵᱚ ᱵᱚᱱ ᱢᱮᱱᱟ, "ᱦᱮᱸ, ᱵᱟᱹᱜᱤᱭᱟᱭ ᱢᱮᱥᱮ, ᱱᱚᱝᱠᱟ ᱱᱚᱣᱟ ᱠᱟᱹᱢᱤ ᱠᱮᱫ ᱠᱷᱟᱱ ᱪᱤᱠᱟᱹᱭᱮᱱᱟ?" ᱚᱱᱠᱟ ᱠᱟᱛᱮ ᱵᱚᱱ ᱵᱟᱹᱜᱤᱭᱟᱠᱚ ᱛᱟᱦᱮᱱᱟ᱾ ᱢᱮᱱᱠᱷᱟᱱ ᱫᱤᱠᱩ ᱯᱩᱥᱤ ᱫᱚ ᱠᱟᱹᱴᱤᱡ ᱯᱟᱨᱟᱝ ᱜᱟᱹᱞᱛᱤ ᱨᱮ ᱟᱹᱰᱤ ᱢᱟᱨᱟᱝ ᱥᱟᱡᱟ ᱠᱚ ᱮᱢᱟᱢᱟ, ᱞᱟᱹᱲᱦᱟᱹᱭ ᱛᱟᱯᱟᱢ ᱠᱚ ᱮᱛᱚᱦᱚᱵᱟ᱾ ᱡᱮᱢᱚᱱ ᱜᱟᱛᱮ ᱠᱚ, ᱯᱤᱪᱷᱞᱮ ᱜᱷᱚᱴᱱᱟ ᱨᱮᱵᱚᱱ ᱧᱮᱞ ᱠᱟᱜᱼᱟ, ᱡᱟᱦᱟᱸ ᱫᱩᱢᱠᱟ ᱨᱮ ᱢᱤᱫᱴᱮᱱ ᱜᱷᱚᱴᱱᱟ ᱜᱷᱟᱴᱟᱣ ᱮᱱᱟ, ᱡᱟᱦᱟᱸ ᱨᱮ ᱵᱤᱛᱠᱤᱞ ᱛᱮᱱ ᱠᱷᱟᱹᱛᱤᱨ ᱛᱮ, ᱢᱤᱫᱴᱮᱱ ᱵᱤᱛᱠᱤᱞ ᱛᱮᱱ ᱠᱷᱟᱹᱛᱤᱨ ᱛᱮ ᱢᱤᱫᱴᱮᱱ ᱥᱟᱱᱛᱟᱲ ᱠᱚᱲᱟ ᱜᱤᱫᱽᱨᱟᱹ ᱠᱚ ᱫᱟᱞ ᱜᱚᱡ ᱠᱮᱫᱮᱭᱟ᱾ ᱱᱚᱣᱟ ᱫᱚ ᱚᱠᱟ ᱨᱮᱱᱟᱜ ᱱᱮᱭᱟᱭ ᱛᱟᱦᱮᱸ ᱠᱟᱱᱟ? ᱵᱤᱛᱠᱤᱞ ᱠᱷᱟᱹᱛᱤᱨ ᱛᱮ ᱢᱤᱫᱴᱮᱱ ᱦᱚᱲᱟᱜ ᱡᱤᱣᱤ ᱠᱚ ᱦᱟᱛᱟᱣᱟ? ᱛᱚ ᱦᱩᱫᱤᱥ ᱫᱟᱲᱮᱭᱟᱜᱼᱟ ᱵᱚᱱ, ᱩᱱᱠᱩ ᱫᱚ ᱟᱵᱚ ᱪᱮᱛᱟᱱ ᱨᱮ ᱛᱤᱱᱟᱹᱜ ᱨᱟᱹᱜᱤ ᱟᱹᱲᱤᱥ ᱠᱚ ᱫᱚᱦᱚ ᱠᱟᱜ ᱛᱟᱦᱮᱱᱟ᱾ ᱛᱚ ᱜᱟᱛᱮ ᱠᱚ, ᱚᱱᱠᱟ ᱜᱮ ᱟᱵᱚ ᱦᱚᱸ ᱫᱤᱠᱩ ᱥᱟᱶᱛᱮ ᱤᱱᱟᱹᱜ ᱦᱚᱸ ᱵᱟᱵᱚᱱ ᱯᱟᱹᱛᱭᱟᱹᱜ ᱢᱟ, ᱤᱱᱟᱹᱜ ᱦᱚᱸ ᱵᱟᱵᱚᱱ ᱜᱟᱛᱮᱜ ᱢᱟ, ᱡᱮ ᱠᱤ ᱡᱟᱦᱟᱸ ᱞᱮᱠᱟ ᱩᱱᱠᱩ ᱠᱚ ᱱᱟᱦᱟᱪᱟᱨᱮᱫ ᱠᱟᱱᱟ ᱟᱵᱚ ᱥᱟᱶᱛᱮ, ᱚᱱᱟ ᱠᱚ ᱧᱮᱞ ᱠᱟᱛᱮ ᱟᱵᱚ ᱦᱚᱸ ᱩᱱᱠᱩ ᱥᱟᱶᱛᱮ ᱛᱷᱚᱲᱟ ᱥᱟᱵᱫᱷᱟᱱ ᱨᱮᱵᱚᱱ ᱛᱟᱦᱮᱱ ᱢᱟ᱾ ᱥᱮ ᱡᱚᱠᱷᱚᱱ ᱜᱮ ᱚᱱᱠᱟ ᱫᱤᱠᱩ ᱡᱟᱦᱟᱸ ᱨᱮᱵᱚᱱ ᱧᱮᱞ ᱠᱚᱣᱟ ᱠᱤ ᱟᱵᱚ ᱥᱟᱶᱛᱮ ᱡᱟᱦᱟᱱᱟᱜ ᱟᱵᱚᱣᱟᱜ ᱯᱷᱟᱭᱫᱟ ᱞᱟᱹᱜᱤᱫ ᱛᱮᱠᱚ ᱦᱤᱡᱩᱜ ᱠᱟᱱᱟ, ᱛᱚ ᱚᱸᱰᱮ ᱠᱷᱚᱱ ᱵᱚᱱ ᱥᱟᱦᱟᱜ ᱢᱟ᱾ ᱟᱨ ᱥᱟᱶᱛᱮ ᱥᱟᱱᱟᱢ ᱦᱚᱲ ᱴᱷᱮᱱ ᱱᱮᱦᱚᱨ ᱢᱮᱱᱟᱜᱼᱟ, ᱡᱟᱦᱟᱸ ᱛᱤᱱᱟᱹᱜ ᱜᱮ ᱥᱟᱦᱮᱵᱽᱜᱚᱸᱡᱽ ᱡᱮᱞᱟ ᱠᱚᱨᱮᱱ ᱦᱚᱲ ᱢᱮᱱᱟᱜᱼᱟ, ᱱᱚᱣᱟ ᱵᱷᱤᱰᱤᱭᱳ ᱯᱮ ᱧᱮᱞ ᱛᱟᱵᱚᱱ ᱛᱟᱦᱮᱱᱟ, ᱛᱚ ᱥᱩᱨ ᱥᱩᱯᱩᱨ ᱨᱮ ᱢᱮᱱᱟᱜ ᱯᱮ ᱠᱷᱟᱱ ᱢᱤᱫ ᱫᱚᱢ ᱪᱟᱞᱟᱣ ᱠᱟᱛᱮ, ᱢᱤᱫ ᱫᱚᱢ ᱡᱩᱢᱤᱫ ᱩᱫᱩᱜ ᱠᱟᱛᱮ ᱚᱸᱰᱮ ᱱᱟᱨᱟᱵᱟᱡᱤ ᱯᱮ ᱠᱤ ᱤᱱ ᱞᱳᱜ ᱠᱚ ᱱᱮᱭᱟᱭ ᱫᱚ, ᱱᱮᱭᱟᱭ ᱫᱚ, ᱤᱱ ᱞᱳᱜ ᱠᱚ ᱠᱩᱪ ᱢᱟᱛ ᱠᱟᱨᱚ, ᱛᱟᱠᱤ ᱦᱚᱲᱟᱜ ᱡᱩᱢᱤᱫ ᱧᱮᱞ ᱠᱟᱛᱮ ᱦᱚᱸ ᱩᱱᱠᱩ ᱠᱚ ᱵᱚᱛᱚᱨᱚᱜᱼᱟ᱾ ᱪᱮᱫᱟᱜ ᱥᱮ ᱡᱟᱵ ᱛᱟᱠ ᱟᱵᱚ ᱡᱩᱢᱤᱫ ᱵᱟᱠᱚ ᱧᱮᱞ ᱛᱟᱵᱚᱱᱟ, ᱪᱤᱞᱤ ᱦᱚᱸ ᱵᱟᱠᱚ ᱵᱚᱛᱚᱨ ᱵᱚᱱᱟ᱾ ᱟᱨ ᱡᱩᱢᱤᱫ ᱵᱚᱱ ᱩᱫᱩᱜᱟ, ᱛᱚ ᱠᱚ ᱢᱮᱱᱟ ᱵᱟᱝᱢᱟ ᱱᱩᱠᱩ ᱨᱮᱱ ᱦᱚᱸ ᱟᱹᱰᱤ ᱡᱩᱢᱤᱫ ᱢᱮᱱᱟᱜᱼᱟ, ᱡᱩᱫᱤ ᱱᱤᱛ ᱵᱚᱱ ᱱᱩᱠᱩ ᱵᱚᱱ ᱯᱟᱨᱮᱥᱟᱱ ᱠᱚᱣᱟ, ᱦᱤᱡᱩᱜ ᱫᱤᱱ ᱨᱮ ᱦᱩᱭ ᱫᱟᱲᱮᱭᱟᱜᱼᱟ ᱩᱱᱠᱩ ᱠᱚ ᱦᱮᱡ ᱠᱟᱛᱮ ᱟᱵᱚ ᱠᱚ ᱫᱟᱞ ᱛᱟᱯᱟᱢ ᱵᱚᱱᱟ᱾ ᱜᱟᱛᱮ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱜᱼᱚᱭ ᱱᱤᱭᱟᱹ ᱜᱮ ᱦᱩᱰᱤᱧ ᱢᱟᱨᱟᱝ ᱢᱤᱫᱴᱮᱱ ᱠᱷᱚᱵᱚᱨ ᱞᱮᱠᱟᱛᱮᱧ ᱞᱟᱹᱭ ᱟᱯᱮ ᱠᱟᱱ ᱛᱟᱵᱚᱱᱟ᱾ ᱟᱨ ᱱᱚᱣᱟ ᱫᱚ ᱢᱤᱫᱴᱮᱱ ᱣᱟᱴᱥᱮᱯ ᱜᱨᱩᱯ ᱨᱮ ᱦᱮᱡ ᱞᱮᱱᱟ ᱢᱤᱫᱴᱮᱱ ᱞᱮᱴᱟᱨ ᱯᱮᱰ, ᱚᱱᱟ ᱦᱤᱥᱟᱹᱵ ᱛᱮᱧ ᱵᱮᱱᱟᱣ ᱟᱠᱟᱫ ᱛᱟᱵᱚᱱᱟ᱾ ᱱᱚᱣᱟ ᱫᱚ ᱛᱤᱱᱟᱹᱜ ᱥᱟᱹᱨᱤᱭᱟ ᱛᱤᱱᱟᱹᱜ ᱵᱟᱝ, ᱱᱚᱣᱟ ᱫᱚ ᱤᱧ ᱦᱤᱥᱟᱹᱵ ᱛᱮᱫᱚᱧ ᱵᱩᱡᱮᱫ ᱠᱟᱱᱟ ᱥᱟᱹᱨᱤ ᱠᱟᱱ ᱜᱮᱭᱟ᱾ ᱪᱮᱫᱟᱜ ᱥᱮ ᱚᱠᱚᱭ ᱦᱚᱸ ᱮᱲᱮ ᱛᱮᱫᱚ ᱟᱭᱟᱜ ᱱᱚᱝᱠᱟᱱᱟᱜ ᱵᱚᱭᱟᱱ ᱫᱚ ᱵᱟᱭ ᱚᱞᱟ᱾ ᱛᱚ ᱚᱱᱟ ᱞᱟᱹᱜᱤᱫ ᱛᱮ ᱤᱧ ᱫᱚ ᱥᱟᱹᱦᱤ ᱜᱤᱧ ᱵᱩᱡᱮᱫ ᱠᱟᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱠᱟᱱᱟ᱾ ᱥᱟᱱᱟᱢ ᱠᱚ ᱢᱩᱪᱟᱹᱫ ᱡᱚᱦᱟᱨ᱾